ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱚᱱᱤᱞ ᱢᱟᱱᱰᱤ ᱟᱨ ᱥᱟᱶᱛᱮᱱ ᱠᱚᱣᱟᱜ ᱵᱟᱦᱟ ᱥᱮᱨᱮᱧ᱾ ᱥᱮᱨᱮᱧ ᱨᱮᱫᱚ ᱚᱱᱤᱞ ᱢᱟᱱᱰᱤ᱾ ᱚᱱᱤᱞ ᱢᱟᱱᱰᱤ ᱟᱨ ᱥᱟᱶᱛᱮᱱ ᱠᱚᱣᱟᱜ ᱵᱟᱦᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱚᱱᱤᱞ ᱢᱟᱱᱰᱤ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱠᱮᱱᱫᱨᱤᱭᱚ ᱥᱚᱨᱠᱟᱨ ᱫᱚ ᱦᱟᱥᱯᱟᱛᱟᱞ ᱠᱚᱨᱮ 24 ᱴᱟᱲᱟᱝ ᱜᱮ ᱠᱳᱵᱷᱤᱰ ᱮᱢᱚᱜ ᱥᱮᱱᱴᱟᱨ ᱠᱚ ᱪᱟᱹᱞᱩ ᱫᱚᱦᱚ ᱞᱟᱹᱜᱤᱫ ᱛᱮ ᱯᱟᱨᱢᱤᱥᱚᱱ ᱮ ᱮᱢ ᱟᱠᱟᱫᱼᱟ᱾ ᱠᱮᱱᱫᱨᱤᱭᱚ ᱦᱚᱲᱢᱚ ᱥᱟᱶᱟᱨ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱰᱟᱠᱛᱟᱨ ᱦᱚᱨᱥᱚ ᱵᱚᱨᱫᱷᱚᱱ ᱮ ᱞᱟᱹᱭ ᱟᱠᱟᱫᱼᱟ ᱡᱮ ᱵᱷᱮᱠᱥᱤᱱ ᱮᱢᱚᱜ ᱞᱟᱹᱜᱤᱫ ᱛᱮ ᱦᱟᱥᱯᱟᱛᱟᱞ ᱠᱚᱫᱚ ᱚᱠᱛᱚ ᱥᱤᱢᱟ ᱵᱟᱝ ᱠᱚ ᱛᱚᱞ ᱫᱟᱲᱮᱭᱟᱜᱼᱟ᱾ ᱦᱟᱥᱯᱟᱛᱟᱞ ᱠᱚᱠᱚ ᱢᱚᱱᱮ ᱞᱮᱠᱷᱟᱱ ᱵᱷᱮᱠᱥᱤᱱ ᱮᱢᱚᱜ ᱨᱮᱱᱟᱜ ᱚᱠᱛᱚ ᱫᱚᱠᱚ ᱦᱟᱱᱛᱮ ᱱᱟᱛᱮ ᱫᱟᱲᱮᱭᱟᱜᱼᱟ᱾ ᱚᱱᱠᱟ ᱦᱩᱭ ᱞᱮᱠᱷᱟᱱ ᱟᱨᱦᱚᱸ ᱡᱟᱹᱥᱛᱤ ᱦᱚᱲ ᱴᱤᱠᱟᱹ ᱠᱚ ᱦᱟᱛᱟᱣ ᱫᱟᱲᱮᱭᱟᱜᱼᱟ᱾ ᱵᱷᱮᱠᱥᱤᱱ ᱮᱢ ᱦᱩᱭᱩᱜ ᱠᱟᱱ ᱥᱚᱨᱠᱟᱨᱤ ᱟᱨ ᱵᱟᱝᱠᱷᱟᱱ ᱵᱮᱥᱚᱨᱠᱟᱨᱤ ᱦᱟᱥᱯᱟᱛᱟᱞ ᱠᱚᱫᱚ ᱠᱳ-ᱣᱤᱱ ᱵᱮᱵᱚᱦᱟᱨ ᱥᱟᱞᱟᱜ ᱡᱚᱯᱲᱟᱣ ᱢᱮᱱᱟᱜ ᱠᱷᱟᱹᱛᱤᱨ ᱥᱚᱨᱠᱟᱨ ᱫᱚ ᱚᱠᱛᱚ ᱥᱤᱢᱟ ᱵᱟᱝ ᱛᱚᱞ ᱫᱚᱦᱚ ᱞᱟᱹᱜᱤᱫ ᱯᱟᱨᱢᱤᱥᱚᱱ ᱮ ᱮᱢ ᱠᱮᱫᱼᱟ ᱢᱮᱱᱛᱮ ᱦᱚᱸ ᱢᱟᱱᱚᱛᱟᱱ ᱢᱚᱱᱛᱨᱤ ᱫᱚᱭ ᱞᱟᱹᱭ ᱟᱠᱟᱫᱼᱟ᱾ ᱯᱚᱱᱚᱛ ᱥᱚᱨᱠᱟᱨ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱠᱚ ᱡᱷᱚᱛᱚᱢ ᱠᱚᱜᱮ ᱵᱮᱥᱚᱨᱠᱟᱨᱤ ᱦᱟᱥᱯᱟᱛᱟᱞ ᱠᱚ ᱥᱟᱞᱟᱜ ᱨᱚᱯᱚᱲ ᱜᱟᱞᱢᱟᱨᱟᱣ ᱠᱟᱛᱮ ᱵᱷᱮᱠᱥᱤᱱ ᱮᱢᱚᱜ ᱨᱮᱱᱟᱜ ᱚᱠᱛᱚ ᱵᱟᱵᱚᱫ ᱛᱮ 15 ᱢᱟᱦᱟ ᱠᱷᱚᱱ ᱢᱤᱫ ᱪᱟᱸᱫᱚ ᱫᱷᱟᱹᱵᱤᱡ ᱴᱤᱠᱟᱹ ᱮᱢᱚᱜ ᱨᱮᱱᱟᱜ ᱥᱞᱚᱴ ᱠᱚ ᱡᱷᱤᱡ ᱫᱚᱦᱚ ᱫᱟᱲᱮᱭᱟᱜᱼᱟ ᱢᱮᱱᱛᱮ ᱦᱚᱸ ᱩᱱᱤ ᱫᱚᱭ ᱞᱟᱹᱭ ᱛᱚᱨᱟ ᱟᱠᱟᱫᱼᱟ᱾ ᱫᱤᱥᱚᱢ ᱡᱟᱠᱟᱛ ᱨᱮ ᱱᱤᱛ ᱫᱷᱟᱹᱵᱤᱡ ᱛᱮ 1,66,16,000 ᱠᱷᱚᱱ ᱦᱚᱸ ᱰᱷᱮᱨ ᱦᱚᱲ ᱠᱳᱵᱷᱤᱰ-19 ᱴᱤᱠᱟᱹ ᱠᱚ ᱦᱟᱛᱟᱣ ᱟᱠᱟᱫᱼᱟ᱾ ᱠᱮᱱᱫᱨᱤᱭᱚ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱢᱚᱱᱛᱨᱚᱠ ᱯᱟᱦᱴᱟ ᱠᱷᱚᱱ ᱞᱟᱹᱭ ᱟᱠᱟᱱᱟ ᱡᱮ ᱯᱟᱨᱚᱢᱮᱱ 24 ᱴᱟᱲᱟᱝ ᱨᱮᱜᱮ 9,94,452 ᱦᱚᱲ ᱴᱤᱠᱟᱹ ᱠᱚ ᱦᱟᱛᱟᱣ ᱟᱠᱟᱫᱼᱟ᱾ ᱯᱟᱨᱚᱢᱮᱱ 24 ᱴᱟᱲᱟᱝ ᱨᱮ ᱱᱟᱣᱟ ᱠᱟᱛᱮ 17,407 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱚᱱᱟ ᱚᱠᱛᱚ ᱵᱷᱤᱛᱤᱨ ᱨᱮᱜᱮ ᱯᱨᱟᱭ 14,000 ᱠᱷᱚᱱ ᱦᱚᱸ ᱰᱷᱮᱨ ᱦᱚᱲ ᱠᱳᱨᱳᱱᱟ ᱟᱡᱟᱨ ᱠᱷᱚᱱ ᱠᱚ ᱵᱮᱥ ᱨᱩᱣᱟᱹᱲ ᱟᱠᱟᱱ ᱛᱮ ᱵᱮᱥ ᱨᱩᱣᱟᱹᱲ ᱟᱠᱟᱱ ᱠᱚᱣᱟᱜ ᱞᱮᱠᱷᱟ ᱫᱚ 1,08,26,000 ᱨᱮ ᱥᱮᱴᱮᱨ ᱟᱠᱟᱱᱟ᱾ ᱱᱤᱛᱚᱜ ᱮᱠᱴᱤᱵᱷ ᱨᱩᱜᱤ ᱠᱚᱣᱟᱜ ᱞᱮᱠᱷᱟ ᱫᱚ ᱦᱩᱭᱩᱜ ᱠᱟᱱᱟ 1,73,413᱾ ᱛᱚᱵᱮ ᱯᱟᱨᱚᱢᱮᱱ 24 ᱴᱟᱲᱟᱝ ᱨᱮ ᱟᱨᱦᱚᱸ 89 ᱦᱚᱲᱟᱜ ᱡᱤᱣᱤ ᱵᱟᱹᱛᱤ ᱤᱲᱤᱡ ᱮᱱ ᱠᱷᱟᱹᱛᱤᱨ ᱚᱱᱟ ᱞᱮᱠᱷᱟ ᱦᱚᱸ ᱵᱟᱲᱦᱟᱣ ᱠᱟᱛᱮ 1,57,000 ᱮ ᱯᱟᱨᱚᱢ ᱟᱠᱟᱫᱼᱟ᱾ ᱵᱟᱪᱷᱚᱱ ᱠᱚᱢᱤᱥᱚᱱ ᱫᱚ ᱯᱮᱴᱨᱳᱞ ᱯᱟᱢᱯ ᱠᱚᱨᱮ ᱠᱷᱚᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱪᱤᱛᱟᱹᱨ ᱟᱱᱟᱜ ᱦᱳᱨᱰᱤᱝ ᱠᱚ 3 ᱢᱟᱦᱟ ᱵᱷᱤᱛᱨᱤ ᱨᱮ ᱚᱪᱚᱜ ᱠᱟᱜ ᱞᱟᱹᱜᱤᱫ ᱛᱮᱭ ᱦᱩᱠᱩᱢ ᱟᱠᱟᱫᱼᱟ᱾ ᱵᱷᱳᱴ ᱟᱛᱟᱝ ᱪᱷᱟᱹᱴᱭᱟᱹᱨ ᱟᱠᱟᱱ ᱠᱷᱟᱹᱛᱤᱨ ᱜᱮ ᱢᱟᱱᱚᱛᱟᱱ ᱢᱟᱨᱟᱝ ᱢᱚᱱᱛᱨᱤᱭᱟᱜ ᱪᱤᱛᱟᱹᱨ ᱢᱮᱥᱟ ᱦᱳᱨᱰᱤᱝ ᱠᱚᱫᱚ ᱵᱮᱵᱚᱦᱟᱨ ᱵᱟᱝ ᱜᱟᱱᱚᱜᱼᱟ ᱢᱮᱱᱛᱮ ᱞᱟᱹᱭ ᱟᱠᱟᱱᱟ᱾ ᱠᱳᱨᱳᱱᱟ ᱴᱤᱠᱟᱹ ᱮᱢᱚᱜ ᱴᱷᱟᱶ ᱠᱚᱨᱮ ᱦᱚᱸ ᱚᱱᱠᱟᱱ ᱪᱤᱛᱟᱹᱨ ᱢᱮᱱᱟᱜ ᱠᱷᱟᱱ ᱚᱱᱟ ᱠᱚᱦᱚᱸ ᱥᱟᱦᱟ ᱠᱟᱜ ᱨᱮᱱᱟᱜ ᱠᱟᱛᱷᱟ ᱞᱟᱹᱭ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱚᱱᱟ ᱟᱹᱨᱤ ᱫᱚ ᱯᱚᱪᱷᱤᱢ ᱵᱟᱝᱞᱟ ᱜᱷᱟᱞᱚᱜ ᱚᱥᱚᱢ, ᱠᱮᱨᱟᱞᱟ, ᱯᱩᱫᱩᱪᱮᱨᱤ ᱟᱨ ᱛᱟᱢᱤᱞᱱᱟᱲᱩ ᱯᱚᱱᱚᱛ ᱨᱮᱦᱚᱸ ᱢᱟᱱᱟᱣ ᱦᱩᱭᱩᱜᱼᱟ᱾ ᱯᱚᱪᱷᱤᱢ ᱵᱟᱝᱞᱟ ᱯᱚᱱᱚᱛ ᱨᱮ ᱫᱟᱨᱟᱭ ᱠᱟᱱ ᱵᱷᱳᱴ ᱟᱛᱟᱝ ᱠᱟᱹᱢᱤ ᱥᱩᱜᱩᱲ ᱟᱨ ᱱᱤᱨᱟᱹᱭ ᱛᱟᱞᱟᱛᱮ ᱦᱩᱭ ᱦᱚᱪᱚᱭ ᱫᱤᱥᱟᱹ ᱥᱮᱠᱴᱚᱨ ᱚᱯᱷᱤᱥᱟᱨ ᱠᱚᱣᱟᱜ ᱡᱷᱚᱛᱚᱢ ᱜᱟᱹᱰᱤ ᱜᱮ GPS ᱵᱮᱵᱚᱥᱛᱟ ᱨᱮᱱᱟᱜ ᱟᱣᱛᱟ ᱨᱮ ᱟᱹᱜᱩᱜ ᱠᱟᱱᱟ᱾ ᱮᱰᱤᱥᱚᱱᱟᱞ ᱪᱤᱯ ᱤᱞᱮᱠᱥᱚᱱ ᱚᱯᱷᱤᱥᱟᱨ ᱢᱟᱱᱚᱛᱟᱱ ᱥᱚᱧᱡᱚᱭ ᱵᱚᱥᱩ ᱫᱚ ᱦᱚᱞᱟᱱᱚᱜ ᱠᱳᱞᱠᱟᱛᱟ ᱨᱮ ᱠᱷᱚᱵᱚᱨᱤᱭᱟᱹ ᱠᱚ ᱥᱟᱞᱟᱜ ᱨᱚᱯᱚᱲ ᱚᱠᱛᱮ ᱚᱱᱟᱭ ᱞᱟᱹᱭ ᱟᱠᱟᱫᱼᱟ᱾ ᱚᱱᱟ ᱵᱮᱵᱚᱥᱛᱟ ᱫᱚ ᱱᱤᱭᱟᱹ ᱫᱷᱟᱣ ᱜᱮ ᱯᱩᱭᱞᱩ ᱟᱛᱟᱝ ᱮᱱᱟ᱾ ᱚᱱᱟ ᱵᱮᱵᱚᱥᱛᱟ ᱛᱟᱞᱟᱛᱮ ᱵᱩᱛᱷ ᱨᱮᱱᱟᱜ ᱟᱺᱜᱤᱵᱷᱟᱨ ᱢᱮᱱᱟᱜ ᱡᱷᱚᱛᱚᱢ ᱥᱮᱠᱴᱚᱨ ᱚᱯᱷᱤᱥᱟᱨ ᱠᱚᱣᱟᱜ ᱦᱤᱡᱩᱜ ᱥᱮᱱᱚᱜ ᱦᱚᱸ ᱥᱟᱢᱵᱲᱟᱣ ᱨᱮ ᱫᱚᱦᱚ ᱜᱟᱱᱚᱜᱼᱟ᱾ ᱯᱚᱱᱚᱛ ᱨᱤᱱ ᱠᱚᱱᱴᱨᱟᱠᱪᱩᱣᱟᱞ ᱠᱟᱹᱢᱤᱭᱟᱹ ᱠᱚᱫᱚ ᱵᱷᱳᱴ ᱠᱟᱹᱢᱤ ᱨᱮ ᱵᱮᱵᱷᱟᱨ ᱵᱟᱝ ᱜᱟᱱᱚᱜᱼᱟ ᱢᱮᱱᱛᱮ ᱵᱟᱪᱷᱚᱱ ᱠᱚᱢᱤᱥᱚᱱ ᱮ ᱦᱩᱠᱩᱢ ᱠᱮᱫᱼᱟ᱾ ᱯᱚᱪᱷᱤᱢ ᱵᱟᱝᱞᱟ ᱯᱚᱱᱚᱛ ᱨᱤᱱᱤᱡ ᱢᱩᱠᱷᱤᱭᱟᱹ ᱵᱟᱪᱷᱚᱱ ᱚᱯᱷᱤᱥᱟᱨ ᱢᱟᱱᱚᱛᱟᱱ ᱟᱨᱤᱡ ᱟᱯᱛᱟᱵ ᱫᱚ ᱡᱷᱚᱛᱚᱢ ᱡᱤᱞᱟᱹ ᱨᱤᱱ ᱵᱟᱪᱷᱚᱱ ᱚᱯᱷᱤᱥᱟᱨ ᱠᱚ ᱪᱤᱴᱷᱤ ᱮᱢ ᱠᱟᱛᱮ ᱚᱱᱟᱭ ᱦᱩᱠᱩᱢ ᱟᱠᱟᱫ ᱠᱚᱣᱟ᱾ ᱞᱟᱹᱭ ᱛᱚᱨᱟ ᱜᱟᱱᱚᱜᱼᱟ ᱡᱮ ᱚᱱᱟ ᱵᱟᱵᱚᱛ ᱛᱮᱱᱟᱜ ᱡᱟᱦᱟᱸ ᱞᱮᱠᱟᱱ ᱦᱩᱠᱩᱢ ᱵᱟᱝ ᱛᱟᱦᱮᱸ ᱠᱟᱱ ᱠᱷᱟᱹᱛᱤᱨ ᱟᱭᱢᱟ ᱡᱤᱞᱟᱹ ᱨᱮᱜᱮ ᱞᱟᱦᱟ ᱛᱮᱜᱮ ᱪᱩᱠᱛᱤ ᱚᱝᱥᱟᱨ ᱠᱟᱹᱢᱤᱭᱟᱹ ᱠᱚᱣᱟᱜ ᱵᱷᱳᱴ ᱞᱟᱹᱜᱤᱫ ᱛᱮ ᱴᱨᱮᱱᱤᱝ ᱫᱚ ᱮᱛᱚᱦᱚᱵ ᱟᱠᱟᱱ ᱛᱟᱠᱚᱣᱟ᱾ ᱯᱳᱞᱤᱝ ᱚᱯᱷᱤᱥᱟᱨ ᱞᱮᱠᱟᱛᱮ ᱩᱱᱠᱩ ᱫᱚ ᱵᱟᱦᱟᱞ ᱦᱩᱭ ᱟᱠᱟᱱᱟ᱾ ᱪᱩᱠᱛᱤ ᱠᱟᱹᱢᱤᱭᱟᱹ ᱵᱷᱳᱴ ᱠᱟᱹᱢᱤ ᱨᱮ ᱵᱟᱝ ᱵᱮᱵᱚᱦᱟᱨ ᱱᱤᱭᱮ ᱵᱤᱡᱮᱯᱤ ᱜᱷᱟᱞᱚᱜ ᱵᱤᱨᱳᱫᱷᱤ ᱨᱟᱡᱽᱟᱹᱨᱤ ᱫᱚᱞ ᱠᱚᱫᱚ ᱟᱭᱢᱟ ᱫᱤᱱ ᱫᱷᱩᱨᱤᱭᱟᱹ ᱜᱮ ᱵᱟᱪᱷᱚᱱ ᱠᱚᱢᱤᱥᱚᱱ ᱴᱷᱮᱱ ᱠᱚ ᱫᱟᱹᱵᱤᱭᱮᱫ ᱛᱟᱦᱮᱸᱫ᱾ ᱯᱚᱪᱷᱤᱢ ᱵᱟᱝᱞᱟ ᱯᱚᱱᱚᱛ ᱨᱮᱱᱟᱜ ᱫᱟᱨᱟᱭ ᱠᱟᱱ ᱵᱟᱪᱷᱱᱟᱣ ᱨᱮ ᱡᱷᱚᱛᱚ ᱵᱩᱛᱷ ᱨᱮ ᱠᱮᱱᱫᱨᱤᱭᱚ ᱯᱷᱟᱹᱫ ᱵᱟᱦᱟᱞᱤ ᱠᱚᱨᱮᱱᱟᱜ ᱴᱷᱟᱲᱚ ᱜᱚᱴᱟ ᱟᱠᱟᱱᱟ᱾ ᱚᱱᱟ ᱠᱷᱟᱹᱛᱤᱨ ᱤᱨᱟᱹᱞ ᱠᱷᱮᱯ ᱨᱮ ᱵᱷᱳᱴ ᱟᱛᱟᱝ ᱞᱟᱹᱜᱤᱫ ᱦᱤᱥᱟᱹᱵ ᱠᱟᱛᱮ ᱛᱟᱭᱚᱢ ᱢᱟᱲᱟᱝ 1000 ᱠᱳᱢᱯᱟᱱᱤ ᱠᱮᱱᱫᱨᱤᱭᱚ ᱯᱷᱟᱹᱫ ᱟᱹᱜᱩ ᱠᱚ ᱦᱩᱭᱩᱜᱼᱟ ᱢᱮᱱᱛᱮ ᱢᱩᱠᱷᱤᱭᱟᱹ ᱵᱟᱪᱷᱚᱱ ᱚᱯᱷᱤᱥᱟᱨᱟᱜ ᱫᱚᱯᱛᱚᱨ ᱯᱟᱦᱴᱟ ᱠᱷᱚᱱ ᱵᱟᱲᱟᱭ ᱟᱠᱟᱱᱟ᱾ ᱛᱚᱸᱜᱮ ᱪᱟᱸᱫᱚ ᱵᱷᱤᱛᱨᱤ ᱛᱮ ᱯᱚᱱᱚᱛ ᱨᱮ 450 ᱠᱳᱢᱯᱟᱱᱤ ᱠᱮᱱᱫᱨᱤᱭᱚ ᱯᱷᱟᱹᱫ ᱠᱚ ᱥᱮᱴᱮᱨᱚᱜᱼᱟ᱾ ᱯᱩᱲᱥᱤ ᱯᱚᱱᱚᱛ ᱚᱥᱚᱢ ᱯᱚᱱᱚᱛ ᱨᱮ ᱯᱮ ᱠᱷᱮᱯ ᱵᱷᱳᱴ ᱟᱛᱟᱝ ᱢᱩᱪᱟᱹᱫ ᱚᱸᱰᱮ ᱠᱷᱚᱱ ᱦᱚᱸ ᱠᱮᱱᱫᱨᱤᱭᱚ ᱯᱷᱟᱹᱫ ᱠᱚ ᱦᱤᱡᱩᱜᱼᱟ᱾ ᱞᱟᱹᱭ ᱛᱚᱨᱟ ᱜᱟᱱᱚᱜᱼᱟ ᱡᱮ ᱯᱚᱱᱚᱛ ᱨᱮᱱᱟᱜ ᱯᱩᱱ ᱠᱷᱮᱯ ᱵᱷᱳᱴ ᱨᱮ ᱞᱟᱹᱜᱤᱫ ᱛᱮ 600 ᱠᱳᱢᱯᱟᱱᱤ ᱠᱮᱱᱫᱨᱤᱭᱚ ᱯᱷᱟᱹᱫ ᱰᱤᱭᱩᱴᱤ ᱨᱮ ᱠᱚ ᱛᱟᱦᱮᱱᱟ᱾ ᱯᱨᱟᱭᱢᱟᱨᱤ ᱥᱠᱩᱞ ᱠᱚᱨᱮ ᱢᱟᱪᱮᱛ ᱢᱟᱪᱮᱛᱟᱹᱱᱤ ᱵᱟᱦᱟᱞ ᱢᱟᱢᱞᱟ ᱨᱮ ᱠᱳᱞᱠᱟᱛᱟ ᱦᱟᱭ ᱠᱳᱨᱴ ᱟᱜ ᱰᱤᱵᱤᱥᱚᱱ ᱵᱮᱧᱪ ᱫᱚ ᱥᱤᱝᱜᱮᱞ ᱵᱮᱧᱪ ᱟᱜ ᱚᱱᱛᱚᱨᱵᱚᱨᱛᱤ ᱥᱛᱷᱚᱜᱤᱛᱟᱫᱮᱥ ᱫᱚᱭ ᱠᱷᱟᱹᱨᱤᱡ ᱠᱮᱫᱼᱟ᱾ ᱯᱟᱨᱚᱢᱮᱱ 22 ᱯᱷᱮᱵᱽᱨᱩᱣᱟᱨᱤ ᱦᱤᱞᱳᱜ ᱵᱤᱪᱟᱹᱨᱤᱭᱟᱹ ᱨᱟᱡᱚᱨᱥᱤ ᱵᱷᱚᱨᱚᱫᱽᱫᱟᱡᱽ ᱫᱚ ᱯᱨᱟᱭᱢᱟᱨᱤ ᱢᱟᱪᱮᱛ ᱢᱟᱪᱮᱛᱟᱹᱱᱤ ᱵᱟᱦᱟᱞᱤ ᱛᱷᱩᱠᱟᱹᱢ ᱫᱚᱦᱚ ᱨᱮᱱᱟᱜ ᱮ ᱦᱩᱠᱩᱢ ᱞᱮᱫᱼᱟ᱾ ᱯᱨᱟᱛᱷᱚᱢᱤᱠ ᱥᱤᱠᱠᱷᱟ ᱯᱚᱨᱥᱚᱫ ᱫᱚ ᱰᱤᱵᱤᱥᱚᱱ ᱵᱮᱧᱪ ᱨᱮ ᱚᱱᱟ ᱠᱚ ᱪᱮᱞᱮᱧᱡᱽ ᱞᱮᱫᱼᱟ᱾ ᱰᱤᱵᱤᱥᱚᱱ ᱵᱮᱧᱪ ᱫᱚ ᱛᱮᱦᱮᱧᱟᱜ ᱨᱟᱭ ᱨᱮ ᱫᱟᱨᱟᱭ ᱠᱟᱱ 2 ᱦᱟᱯᱛᱟ ᱵᱷᱤᱛᱨᱤ ᱨᱮ ᱢᱮᱨᱤᱴ ᱞᱤᱥᱴ ᱢᱮᱱᱮᱠ ᱢᱮᱫᱷᱟ ᱛᱟᱹᱞᱤᱠᱟ ᱩᱪᱷᱟᱹᱱ ᱥᱚᱫᱚᱨ ᱨᱮᱱᱟᱜ ᱮ ᱦᱩᱠᱩᱢ ᱟᱠᱟᱫᱼᱟ᱾ ᱚᱱᱟ ᱥᱟᱶ ᱥᱟᱶᱛᱮ ᱢᱟᱪᱮᱛ ᱢᱟᱪᱮᱛᱟᱹᱱᱤ ᱵᱟᱦᱟᱞ ᱠᱟᱹᱢᱤ ᱦᱚᱸ ᱮᱛᱚᱦᱚᱵ ᱜᱟᱱᱚᱜᱼᱟ ᱢᱮᱱᱛᱮ ᱞᱟᱹᱭ ᱟᱠᱟᱱᱟ᱾ ᱥᱮᱨᱮᱧ ᱯᱟᱹᱨᱩᱠᱷᱤᱭᱟᱹ ᱚᱫᱤᱛᱤ ᱢᱩᱱᱥᱤ ᱫᱚ ᱛᱮᱦᱮᱧ ᱛᱨᱤᱱᱚᱢᱩᱞ ᱠᱚᱝᱜᱨᱮᱥ ᱨᱮ ᱥᱮᱞᱮᱫ ᱮᱱᱟ᱾ ᱩᱱᱤᱭᱟᱜ ᱛᱤᱨᱮ ᱫᱚᱞ ᱨᱮᱱᱟᱜ ᱪᱤᱨ ᱫᱚᱭ ᱪᱟᱞ ᱟᱫᱮᱭᱟ ᱛᱨᱤᱱᱚᱢᱩᱞ ᱠᱚᱝᱜᱨᱮᱥ ᱨᱤᱱᱤᱡ ᱯᱩᱨᱩᱫᱷᱩᱞ ᱮᱢᱯᱤ ᱢᱟᱱᱚᱛᱟᱱ ᱥᱳᱣᱜᱚᱛᱚ ᱨᱟᱭ᱾ ᱵᱤᱫᱷᱟᱱ ᱥᱚᱵᱷᱟ ᱵᱟᱪᱷᱱᱟᱣ ᱨᱮ ᱥᱤᱵ ᱥᱮᱱᱟ ᱫᱚ ᱛᱨᱤᱱᱚᱢᱩᱞ ᱠᱚᱝᱜᱨᱮᱥ ᱥᱟᱯᱳᱨᱴ ᱨᱮᱱᱟᱜ ᱠᱟᱛᱷᱟ ᱠᱚ ᱪᱷᱟᱹᱴᱭᱟᱹᱨ ᱟᱠᱟᱫᱼᱟ᱾ ᱢᱟᱱᱚᱛᱟᱱ ᱨᱟᱭ ᱫᱚ ᱚᱱᱟᱭ ᱟᱛᱟᱝ ᱫᱟᱨᱟᱢ ᱠᱮᱫᱼᱟ᱾ ᱞᱟᱹᱭ ᱛᱚᱨᱟ ᱜᱟᱱᱚᱜᱼᱟ ᱡᱮ ᱟᱨᱡᱮᱰᱤ, ᱥᱚᱢᱟᱡᱽᱵᱟᱫᱤ ᱯᱟᱨᱴᱤ ᱟᱨ ᱮᱱᱥᱤᱯᱤ ᱫᱚ ᱛᱨᱤᱱᱚᱢᱩᱞ ᱠᱚᱝᱜᱨᱮᱥ ᱠᱚ ᱥᱟᱯᱳᱨᱴᱮᱜᱼᱟ ᱢᱮᱱᱛᱮ ᱢᱟᱲᱟᱝ ᱨᱮᱜᱮ ᱠᱚ ᱪᱷᱟᱹᱴᱭᱟᱹᱨ ᱟᱠᱟᱫᱼᱟ᱾ ᱟᱦᱢᱮᱫᱟᱵᱟᱫᱽ ᱨᱮᱱᱟᱜ ᱢᱳᱛᱮᱨᱟ ᱱᱚᱨᱮᱱᱫᱨᱚ ᱢᱳᱫᱤ ᱥᱴᱮᱰᱤᱭᱟᱢ ᱨᱮ ᱦᱩᱭᱩᱜ ᱠᱟᱱ ᱢᱚᱬᱮ ᱢᱟᱦᱟᱨᱤ ᱫᱮᱥ ᱫᱤᱥᱚᱢ ᱴᱮᱥᱴ ᱠᱨᱤᱠᱮᱴ ᱠᱷᱮᱞᱳᱰ ᱨᱮ ᱤᱝᱞᱮᱱᱰ ᱟᱜ ᱯᱩᱭᱞᱩ ᱯᱟᱹᱨᱤ ᱫᱚ ᱡᱷᱚᱛᱚᱢ ᱣᱤᱠᱮᱴ ᱯᱩᱪᱩᱡ ᱢᱚᱴᱷᱮ 205 ᱨᱟᱱ ᱨᱮ ᱢᱩᱪᱟᱹᱫ ᱟᱠᱟᱱᱟ᱾ ᱯᱩᱱᱟᱜ ᱴᱮᱥᱴ ᱠᱨᱤᱠᱮᱴ ᱨᱮᱱᱟᱜ ᱛᱮᱦᱮᱧ ᱯᱩᱭᱞᱩ ᱢᱟᱦᱟ ᱨᱮ ᱵᱷᱟᱨᱚᱛ ᱯᱟᱦᱴᱟ ᱵᱳᱞᱟᱨ ᱚᱠᱠᱷᱚᱭ ᱯᱮᱴᱮᱞ ᱯᱩᱱᱭᱟᱹ, ᱨᱚᱵᱤᱪᱚᱱᱫᱨᱚᱱ ᱚᱥᱥᱤᱱ ᱯᱮᱭᱟ, ᱢᱚᱦᱚᱢᱢᱚᱫᱽ ᱥᱤᱨᱟᱡᱽ ᱵᱟᱨᱭᱟ ᱟᱨ ᱣᱟᱥᱤᱝᱴᱚᱱ ᱥᱩᱱᱫᱚᱨ ᱢᱤᱫᱴᱟᱝ ᱣᱤᱠᱮᱴ ᱮ ᱦᱟᱢᱮᱴ ᱟᱠᱟᱫᱼᱟ᱾ ᱤᱝᱞᱮᱱᱰ ᱯᱟᱦᱴᱟ ᱨᱮ ᱵᱮᱱ ᱥᱴᱳᱠ ᱟᱜ 55 ᱨᱟᱱ ᱟᱨ ᱰᱟᱱ ᱞᱚᱨᱮᱱᱥ ᱟᱜ 46 ᱨᱟᱱ ᱫᱚ ᱧᱩᱢ ᱞᱮᱠᱟᱱᱟᱜ ᱠᱟᱱᱟ᱾ ᱞᱟᱹᱭ ᱛᱚᱨᱟ ᱜᱟᱱᱚᱜᱼᱟ ᱡᱮ ᱛᱚᱸᱜᱮ ᱦᱮᱯᱨᱟᱣ ᱨᱮᱱᱟᱜ ᱯᱩᱭᱞᱩ ᱴᱮᱥᱴ ᱢᱩᱫᱽᱨᱮ ᱵᱷᱟᱨᱚᱛ ᱫᱚ 2-1 ᱚᱨᱡᱚ ᱨᱮᱠᱚ ᱞᱟᱦᱟ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱨᱮᱡᱤᱱᱟ ᱦᱟᱸᱥᱫᱟ ᱟᱨ ᱯᱟᱣᱞᱩᱥ ᱦᱟᱸᱥᱫᱟ᱾ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱮᱡᱤᱱᱟ ᱦᱟᱸᱥᱫᱟ ᱟᱨ ᱯᱟᱣᱞᱩᱥ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱠᱟᱹᱢᱤᱭᱟᱱᱟᱜ ᱴᱷᱟᱶ ᱨᱮ ᱫᱳᱯ ᱠᱚᱨᱮ ᱠᱷᱚᱱ ᱵᱟᱧᱪᱟᱣ ᱞᱟᱹᱜᱤᱫ ᱟᱹᱨᱤ ᱠᱚ, ᱱᱚᱣᱟ ᱥᱟᱛᱟᱢ ᱵᱟᱵᱚᱛ ᱛᱷᱩᱛᱤ᱾ ᱛᱷᱩᱛᱤᱭᱮᱫᱟᱭ ᱪᱩᱱᱟᱨᱟᱢ ᱥᱚᱨᱮᱱ᱾ ᱱᱚᱣᱟ ᱫᱷᱟᱹᱨᱛᱤ ᱯᱩᱨᱤ ᱨᱮ ᱟᱹᱰᱤ ᱟᱭᱢᱟ ᱡᱤᱵᱽ ᱡᱤᱭᱟᱹᱞᱤ ᱢᱩᱫᱽᱨᱮ ᱵᱩᱫ ᱟᱹᱠᱤᱞ ᱛᱮ ᱥᱚᱨᱮᱥᱟᱱ ᱡᱤᱵᱽ ᱫᱚ ᱢᱟᱹᱱᱢᱤ ᱜᱮ᱾ ᱢᱟᱹᱱᱢᱤ ᱟᱠᱚᱣᱟᱜ ᱞᱟᱹᱠᱛᱤ ᱨᱮᱱᱟᱜ ᱥᱟᱱᱟᱢᱟᱜ ᱛᱮᱭᱟᱨ ᱠᱟᱛᱮ ᱱᱚᱣᱟ ᱥᱚᱥᱱᱚᱜ ᱥᱟᱶᱛᱟ ᱠᱚ ᱞᱟᱦᱟ ᱤᱫᱤᱭᱮᱫᱟ ᱩᱛᱱᱟᱹᱣ ᱨᱮᱱᱟᱜ ᱞᱟᱯᱷᱟᱝ ᱰᱟᱦᱟᱨ ᱥᱮᱫ᱾ ᱜᱷᱟᱨᱚᱸᱡᱽ ᱨᱮᱱᱟᱜ ᱠᱟᱛᱷᱟ ᱠᱚ ᱩᱭᱦᱟᱹᱨ ᱫᱤᱥᱟᱹ ᱠᱟᱛᱮ ᱥᱟᱱᱟᱢ ᱠᱚᱜᱮ ᱵᱟᱨ ᱵᱮᱲᱟ ᱡᱚᱢᱟᱜ ᱞᱟᱹᱜᱤᱫ ᱠᱟᱹᱢᱤ ᱠᱟᱱᱟ ᱠᱚ ᱚᱯᱷᱤᱥ ᱠᱟᱹᱪᱟᱹᱨᱤ, ᱠᱚᱞ ᱠᱟᱨᱠᱷᱟᱱᱟ, ᱠᱚᱭᱞᱟ ᱠᱷᱟᱫᱟᱱ, ᱠᱷᱮᱛ ᱵᱟᱹᱫᱽ ᱥᱮ ᱮᱢᱟᱱ ᱮᱢᱟᱱ ᱴᱷᱟᱶ ᱠᱚᱨᱮ᱾ ᱢᱮᱱᱠᱷᱟᱱ ᱱᱚᱣᱟ ᱠᱚ ᱥᱟᱱᱟᱢ ᱠᱟᱹᱢᱤ ᱨᱮᱜᱮ ᱵᱚᱛᱚᱨᱟᱱ ᱫᱟᱹᱵ ᱠᱚᱫᱚ ᱢᱮᱱᱟᱜ ᱟᱱ ᱜᱮᱭᱟ᱾ ᱚᱱᱟᱛᱮ ᱫᱟᱹᱵ ᱠᱚᱨᱮ ᱠᱷᱚᱱ ᱵᱟᱧᱪᱟᱜ ᱞᱟᱹᱜᱤᱫ ᱥᱟᱱᱟᱢ ᱠᱟᱹᱢᱤᱭᱟᱹ ᱠᱚᱜᱮ ᱥᱚᱛᱚᱨ ᱛᱟᱦᱮᱱ ᱫᱚ ᱮᱠᱟᱞ ᱜᱮ ᱡᱟᱹᱨᱩᱲᱟᱱᱟ᱾ ᱡᱚᱛᱷᱟᱛ ᱥᱟᱡ ᱥᱟᱯᱲᱟᱣ ᱠᱟᱛᱮ ᱜᱮ ᱠᱟᱹᱢᱤ ᱨᱮ ᱟᱬᱜᱚᱱ ᱫᱚ ᱵᱮᱥᱟ᱾ ᱠᱟᱹᱢᱤ ᱡᱚᱝ ᱦᱚᱲ ᱥᱮ ᱠᱟᱹᱢᱤᱭᱟᱹ ᱦᱚᱲ ᱫᱚ ᱜᱚᱴᱟ ᱥᱮᱱ ᱛᱮᱜᱮ ᱟᱹᱰᱤ ᱞᱮᱠᱟᱱ ᱮᱴᱠᱮᱴᱚᱬᱮ ᱛᱟᱞᱟᱛᱮ ᱫᱩᱠ ᱦᱟᱨᱠᱮᱛ ᱥᱟᱞᱟᱜ ᱠᱟᱹᱢᱤ ᱴᱷᱟᱶ ᱠᱚᱨᱮ ᱠᱟᱹᱢᱤ ᱠᱚᱫᱚ ᱦᱩᱭᱩᱜ ᱛᱟᱠᱚᱣᱟ᱾ ᱮᱱ ᱨᱮᱦᱚᱸ ᱡᱟᱛᱮ ᱵᱮᱥ ᱵᱮᱥ ᱛᱮ ᱠᱟᱹᱢᱤᱭᱟᱹ ᱦᱚᱲ ᱠᱟᱹᱢᱤ ᱴᱷᱟᱶ ᱨᱮᱠᱚ ᱠᱟᱹᱢᱤᱭ ᱢᱟ, ᱫᱩᱠ ᱵᱤᱯᱚᱫ ᱟᱞᱚ ᱦᱩᱭᱩᱜ, ᱚᱱᱟ ᱠᱷᱟᱹᱛᱤᱨ 1849 ᱥᱟᱞ ᱨᱮᱱᱟᱜ ᱠᱟᱹᱨᱠᱷᱟᱱᱟ ᱟᱹᱱ ᱟᱹᱨᱤ ᱞᱮᱠᱟᱛᱮ ᱦᱮᱱᱟᱜ ᱥᱟᱱᱟᱢ ᱠᱟᱹᱢᱤᱭᱟᱹ ᱠᱚᱜᱮ ᱠᱟᱹᱢᱤ ᱴᱷᱟᱶ ᱨᱮ ᱚᱱᱟ ᱠᱚ ᱟᱹᱱ ᱟᱹᱨᱤ ᱢᱟᱱᱟᱣ ᱵᱟᱛᱟᱣ ᱠᱟᱛᱮ ᱥᱮ ᱥᱟᱹᱛ ᱥᱟᱯᱲᱟᱣ ᱠᱟᱛᱮ ᱠᱟᱹᱢᱤ ᱨᱮ ᱥᱮᱞᱮᱫᱚᱜ ᱜᱮ ᱱᱟᱯᱟᱭᱟ᱾ ᱚᱱᱟ ᱠᱚᱫᱚ ᱦᱩᱭᱩᱜ ᱠᱟᱱᱟ ᱵᱚᱦᱚᱜ ᱵᱟᱧᱪᱟᱣ ᱞᱟᱹᱜᱤᱫ ᱥᱚᱠᱛᱚ ᱴᱩᱯᱤ, ᱢᱮᱫ ᱟᱞᱚ ᱵᱟᱹᱲᱤᱡᱚᱜ, ᱪᱚᱥᱢᱟ, ᱞᱩᱛᱩᱨ ᱮᱥᱮᱫ ᱥᱮ ᱪᱩᱴᱟᱹ ᱞᱟᱹᱜᱤᱫ ᱮᱭᱟᱨ ᱢᱟᱥᱠ, ᱡᱟᱸᱜᱟ ᱵᱟᱧᱪᱟᱣ ᱞᱟᱹᱜᱤᱫ ᱡᱩᱛᱟᱹ, ᱦᱚᱲᱢᱚ ᱮᱥᱮᱫ ᱞᱟᱹᱜᱤᱫ ᱡᱟᱢᱟ ᱥᱮ ᱮᱯᱨᱚᱱ, ᱛᱤᱨᱮ ᱦᱚᱨᱚᱜ ᱞᱟᱹᱜᱤᱫ ᱜᱞᱟᱵᱷᱥ, ᱢᱚᱪᱟ ᱯᱚᱴᱚᱢ ᱞᱟᱹᱜᱤᱫ ᱦᱚᱥᱢᱚᱥ ᱟᱨ ᱱᱚᱝᱠᱟᱱ ᱟᱭᱢᱟ ᱫᱟᱹᱵ ᱫᱩᱜ ᱞᱟᱹᱜᱤᱫ ᱚᱠᱛᱚ ᱱᱟᱹᱯᱤᱛ ᱚᱠᱟ ᱡᱚᱦᱚᱜ ᱚᱠᱟ ᱞᱮᱠᱟ ᱠᱟᱹᱢᱤ ᱦᱩᱭᱩᱜ ᱫᱚ, ᱚᱱᱠᱟ ᱞᱮᱠᱟᱱ ᱦᱚᱨᱚᱜ ᱥᱟᱯᱟᱵ ᱠᱚ ᱦᱚᱨᱚᱜ ᱠᱟᱛᱮ ᱜᱮ ᱠᱟᱹᱢᱤ ᱨᱮ ᱟᱬᱜᱚᱱ ᱫᱚ ᱦᱩᱭᱩᱜᱼᱟ᱾ ᱟᱨ ᱵᱟᱝᱠᱷᱟᱱ ᱟᱹᱫᱷᱤᱱ ᱫᱤᱱ ᱨᱮᱜᱮ ᱠᱟᱹᱢᱤᱭᱟᱹ ᱦᱚᱲᱢᱚ ᱵᱚᱨᱚᱡ ᱫᱟᱲᱮᱭᱟᱜᱼᱟ, ᱡᱤᱣᱤ ᱵᱟᱹᱛᱤ ᱦᱚᱸ ᱤᱬᱤᱡ ᱫᱟᱲᱮᱭᱟᱜᱼᱟ᱾ ᱠᱟᱹᱨᱠᱷᱟᱱᱟ, ᱠᱚᱭᱞᱟ ᱠᱷᱟᱫᱟᱱ ᱮᱢᱟᱱ ᱠᱚᱨᱮ ᱠᱟᱹᱢᱤ ᱠᱟᱱ ᱠᱟᱹᱢᱤ ᱡᱚᱝ ᱦᱚᱲ ᱠᱚ ᱡᱟᱛᱮ ᱱᱤᱯᱷᱩᱴ ᱦᱚᱲᱢᱚ ᱢᱚᱱᱮᱛᱮ ᱠᱟᱹᱢᱤ ᱯᱩᱨᱟᱹᱣ ᱠᱟᱛᱮ ᱡᱤᱨᱟᱹᱣ ᱟᱨ ᱟᱹᱫᱷᱤᱱ ᱫᱤᱱ ᱨᱮ ᱠᱟᱹᱢᱤ ᱛᱮ ᱠᱟᱹᱢᱤ ᱴᱷᱟᱶ ᱨᱮ ᱛᱤ ᱡᱟᱸᱜᱟ ᱰᱟᱸᱰᱟ ᱥᱟᱶᱛᱮ ᱦᱚᱲᱢᱚ ᱠᱚ ᱟᱞᱚ ᱨᱟᱹᱯᱩᱫᱚᱜ, ᱡᱤᱣᱤ ᱵᱟᱹᱛᱤ ᱟᱞᱚ ᱤᱬᱤᱡᱚᱜ ᱥᱮ ᱟᱡᱟᱨ ᱠᱚ ᱟᱞᱚ ᱡᱚᱴᱟᱜ ᱱᱚᱣᱟ ᱠᱚ ᱫᱤᱥᱟᱹ ᱯᱩᱨᱟᱹᱣ ᱜᱮ ᱦᱩᱭᱩᱜ ᱠᱟᱱᱟ ᱱᱚᱣᱟ ᱱᱤᱨᱟᱯᱚᱛᱛᱟ ᱢᱟᱦᱟ ᱥᱮ ᱫᱟᱹᱵᱽ ᱫᱳᱜ ᱢᱟᱦᱟ ᱨᱮᱱᱟᱜ ᱡᱚᱥ ᱫᱚ᱾ ᱠᱟᱹᱨᱠᱷᱟᱱᱟ ᱠᱚᱨᱮ ᱠᱟᱹᱢᱤᱭᱟᱱ ᱠᱟᱹᱢᱤᱭᱟᱹ ᱠᱚᱣᱟᱜ ᱫᱟᱹᱵᱽ ᱫᱳᱜ ᱥᱮ ᱱᱤᱨᱟᱯᱚᱛᱛᱟ ᱠᱚᱫᱚ ᱠᱟᱹᱨᱠᱷᱟᱱᱟ ᱨᱮᱱᱟᱜ ᱠᱟᱹᱢᱤ ᱠᱚ ᱨᱮᱭᱟᱜ ᱫᱷᱚᱨᱚᱱ ᱪᱮᱛᱟᱱ ᱨᱮᱜᱮ ᱱᱤᱨᱵᱷᱚᱨᱟᱭ᱾ ᱡᱮᱞᱮᱠᱟ, ᱥᱤᱢᱮᱱᱴ ᱠᱟᱹᱨᱠᱷᱟᱱᱟ, ᱢᱮᱲᱦᱮᱫ ᱠᱟᱹᱨᱠᱷᱟᱱᱟ, ᱫᱷᱤᱨᱤ ᱨᱟᱹᱯᱩᱫ ᱢᱮᱥᱤᱱ, ᱮᱥᱵᱮᱥᱴᱟᱨ ᱠᱟᱹᱨᱠᱷᱟᱱᱟ, ᱚᱴᱳ ᱪᱟᱹᱠᱤ, ᱤᱸᱴ ᱠᱟᱹᱨᱠᱷᱟᱱᱟ, ᱥᱟᱨ ᱠᱟᱹᱨᱠᱷᱟᱱᱟ ᱥᱮ ᱮᱢᱟᱱ ᱮᱢᱟᱱ ᱠᱟᱹᱨᱠᱷᱟᱱᱟ, ᱡᱟᱦᱟᱸ ᱨᱮᱫᱚ ᱢᱤᱫ ᱮᱥᱟ ᱫᱷᱩᱲᱤ ᱜᱩᱸᱰᱟᱹ ᱫᱷᱩᱣᱟᱹ ᱠᱚ ᱚᱴᱟᱝᱚᱜᱼᱟ ᱟᱨ ᱠᱟᱨᱵᱚᱱ ᱢᱚᱱᱳᱚᱠᱥᱟᱭᱤᱰ ᱞᱮᱠᱟᱱ ᱵᱤᱥ ᱜᱮᱥ ᱦᱚᱭ ᱥᱟᱶᱛᱮ ᱢᱮᱥᱟᱜ ᱠᱟᱱᱟ ᱟᱨ ᱚᱱᱟ ᱦᱚᱭ ᱫᱚ ᱥᱟᱦᱮᱫ ᱥᱟᱦᱮᱫ ᱛᱮ ᱢᱮᱥᱟ ᱢᱤᱫᱚᱜ ᱠᱟᱱᱛᱮ ᱦᱚᱲᱢᱚ ᱨᱮᱱᱟᱜ ᱤᱱᱵᱚᱨᱚ, ᱢᱚᱪᱟ ᱨᱮ, ᱢᱮᱫ ᱨᱮ, ᱦᱚᱲᱢᱚ ᱠᱚᱨᱮ ᱞᱟᱴᱷᱟᱜ ᱠᱟᱱᱟ᱾ ᱚᱱᱟ ᱛᱮᱫᱚ ᱤᱱᱵᱚᱨᱚ ᱨᱮᱱᱟᱜ ᱵᱚᱛᱚᱨᱟᱱ ᱟᱡᱟᱨ, ᱠᱮᱱᱥᱟᱨ, ᱢᱮᱫ ᱨᱮᱱᱟᱜ ᱟᱹᱰᱤ ᱞᱮᱠᱟᱱ ᱟᱡᱟᱨ ᱥᱟᱶᱛᱮ ᱦᱚᱲᱢᱚ ᱨᱮᱱᱟᱜ ᱦᱟᱨᱛᱟ ᱠᱚᱨᱮ ᱟᱹᱰᱤ ᱞᱮᱠᱟᱱ ᱟᱡᱟᱨ ᱠᱚᱭ ᱥᱤᱨᱡᱟᱹᱣ ᱫᱟᱲᱮᱭᱟᱜᱼᱟ᱾ ᱠᱟᱹᱨᱠᱷᱟᱱᱟ ᱠᱟᱹᱢᱤ ᱠᱷᱟᱹᱛᱤᱨ ᱠᱟᱹᱢᱤᱭᱟᱹ ᱠᱚ ᱦᱚᱲᱢᱚ ᱨᱮ ᱟᱡᱟᱨ ᱡᱟᱛᱮ ᱟᱞᱚ ᱦᱩᱭᱩᱜ ᱥᱮ ᱠᱟᱹᱴᱤᱡ ᱨᱮᱦᱚᱸ ᱟᱴᱚᱠ ᱜᱟᱱᱚᱜ, ᱚᱱᱟ ᱞᱟᱹᱜᱤᱫ ᱛᱮ ᱥᱚᱱᱛᱚᱨ ᱛᱟᱦᱮᱱ ᱫᱚ ᱡᱟᱹᱨᱩᱲᱟ᱾ ᱠᱟᱹᱨᱠᱷᱟᱱᱟ ᱨᱮ ᱠᱟᱹᱢᱤ ᱚᱠᱛᱚ ᱢᱚᱪᱟ ᱨᱮ ᱴᱚᱯᱟᱨ, ᱛᱤ ᱨᱮ ᱜᱞᱟᱵᱷᱥ, ᱦᱚᱲᱢᱚ ᱨᱮ ᱯᱚᱴᱚᱢ ᱞᱟᱹᱜᱤᱫ ᱡᱟᱢᱟ, ᱫᱟᱹᱨᱭᱟᱹ ᱫᱟᱹᱨᱭᱟᱹ ᱡᱟᱢᱟ ᱯᱮᱱᱴ ᱥᱮ ᱮᱯᱨᱚᱱ, ᱢᱮᱫ ᱢᱩᱴᱷᱟᱹᱱ ᱨᱮ ᱢᱩᱠᱷᱟᱹᱥ, ᱡᱟᱸᱜᱟ ᱨᱮ ᱵᱩᱴ ᱡᱩᱛᱟᱹ ᱮᱢᱟᱱ ᱥᱟᱯᱟᱵ ᱠᱚ ᱵᱮᱣᱦᱟᱨ ᱫᱚ ᱮᱠᱟᱞ ᱞᱟᱹᱠᱛᱤ ᱦᱮᱱᱟᱜᱼᱟ᱾ ᱠᱟᱹᱨᱠᱷᱟᱱᱟ ᱠᱚᱞ ᱠᱚᱨᱮᱱᱟᱜ ᱥᱟᱰᱮ ᱞᱩᱛᱩᱨ ᱠᱚᱦᱚᱸ ᱡᱟᱛᱮ ᱟᱞᱚ ᱵᱟᱹᱲᱤᱡᱚᱜ, ᱞᱩᱛᱩᱨ ᱨᱮᱱᱟᱜ ᱟᱡᱟᱨ ᱟᱞᱚ ᱦᱩᱭᱩᱜ, ᱚᱱᱟ ᱞᱟᱹᱜᱤᱫ ᱛᱮ ᱥᱚᱵᱫᱚ ᱱᱤᱨᱳᱫᱷᱚᱠ ᱥᱮ ᱥᱟᱰᱮ ᱟᱴᱚᱠ ᱡᱚᱱᱛᱨᱚ, ᱮᱭᱟᱨ ᱢᱟᱯᱷᱞᱟᱨ ᱦᱚᱸ ᱞᱩᱛᱩᱨ ᱨᱮ ᱞᱟᱹᱠᱛᱤ ᱦᱩᱭᱩᱜᱼᱟ᱾ ᱵᱤᱡᱽᱞᱤ ᱠᱟᱹᱨᱠᱷᱟᱱᱟ ᱠᱚᱨᱮ ᱠᱟᱹᱢᱤᱭᱟᱱ ᱦᱚᱲ ᱠᱚᱫᱚ ᱨᱚᱵᱟᱴ ᱨᱮᱱᱟᱜ ᱵᱩᱴ ᱡᱩᱛᱟᱹ ᱦᱚᱨᱚᱜ ᱜᱮ ᱱᱟᱯᱟᱭᱟ᱾ ᱚᱱᱠᱟᱜᱮ ᱡᱟᱦᱟᱸᱭ ᱠᱚ ᱩᱥᱩᱞ ᱫᱟᱞᱟᱱ ᱚᱲᱟᱜ, ᱴᱟᱣᱟᱨ, ᱤᱞᱮᱠᱴᱨᱤᱠ ᱯᱳᱥᱴ, ᱠᱷᱩᱱᱴᱤ, ᱥᱮᱬᱟ ᱥᱮᱬᱟ ᱯᱳᱞ ᱥᱮ ᱵᱨᱤᱡᱽ ᱡᱩᱛ ᱥᱟᱯᱲᱟᱣ ᱨᱮ ᱢᱮᱱᱟᱜ ᱠᱚᱣᱟ, ᱩᱱᱠᱩ ᱠᱚᱫᱚ ᱥᱮᱯᱴᱤ ᱵᱮᱞᱴ ᱦᱚᱲᱢᱚ ᱥᱟᱶᱛᱮ ᱛᱚᱞ ᱢᱮᱥᱟ ᱠᱚᱜ ᱦᱩᱭᱩᱜ ᱛᱟᱠᱚᱣᱟ ᱟᱨ ᱞᱟᱛᱟᱨ ᱨᱮᱦᱚᱸ ᱡᱟᱞᱟᱢ ᱚᱰᱟᱣ ᱫᱚᱦᱚ ᱦᱩᱭᱩᱜ ᱛᱟᱠᱚᱣᱟ᱾ ᱩᱥᱩᱞ ᱫᱟᱞᱟᱱ ᱚᱲᱟᱜ ᱠᱚᱨᱮ ᱠᱟᱹᱢᱤ ᱡᱚᱦᱚᱜ ᱫᱚ ᱚᱲᱟᱜ ᱨᱮᱱᱟᱜ ᱵᱟᱦᱨᱮ ᱥᱮᱱ ᱜᱚᱴᱟ ᱫᱷᱟᱨᱮ ᱜᱮ ᱵᱚᱥᱛᱟ ᱠᱚᱛᱮ ᱮᱥᱮᱫ ᱠᱟᱛᱮ ᱠᱟᱹᱢᱤ ᱫᱚ ᱱᱟᱯᱟᱭᱚᱜᱼᱟ, ᱵᱟᱝᱠᱷᱟᱱ ᱞᱟᱛᱟᱨ ᱥᱮᱱ ᱠᱚᱭᱚᱜ ᱞᱮᱠᱷᱟᱱ ᱵᱚᱦᱚᱜ ᱟᱹᱪᱩᱨ ᱠᱟᱛᱮ ᱧᱩᱨᱩᱜ ᱨᱮᱱᱟᱜ ᱵᱚᱛᱚᱨ ᱛᱟᱦᱮᱱᱟ᱾ ᱢᱮᱲᱦᱮᱫ ᱠᱟᱹᱨᱠᱷᱟᱱᱟ ᱠᱚᱨᱮ ᱟᱹᱰᱤ ᱛᱮᱫ ᱜᱮ ᱦᱚᱲᱢᱚ ᱨᱮ ᱮᱞᱟᱝ ᱞᱟᱜᱟᱜᱼᱟ, ᱥᱟᱶᱛᱮ ᱢᱤᱫ ᱵᱟᱨ ᱢᱮᱲᱦᱮᱫ ᱨᱮᱱᱟᱜ ᱜᱩᱸᱰᱟᱹ ᱦᱚᱸ ᱯᱟᱹᱥᱤᱨ ᱫᱟᱲᱮᱭᱟᱜᱼᱟ᱾ ᱞᱮᱛᱟᱲ ᱜᱮ ᱥᱮᱸᱜᱮᱞ ᱡᱩᱞᱩᱜᱼᱟ᱾ ᱚᱱᱟ ᱛᱮᱜᱮ ᱱᱚᱝᱠᱟᱱ ᱠᱟᱹᱨᱠᱷᱟᱱᱟ ᱠᱚᱨᱮ ᱫᱚ ᱥᱮᱸᱜᱮᱞ ᱨᱮᱱᱟᱜ ᱮᱞᱟᱝ ᱠᱷᱚᱱ ᱦᱚᱲᱢᱚ ᱵᱟᱧᱪᱟᱣ ᱞᱟᱹᱜᱤᱫ ᱛᱮ ᱫᱟᱹᱨᱭᱟᱹ ᱫᱟᱹᱨᱭᱟᱹ ᱡᱟᱢᱟ ᱯᱮᱱᱴ ᱥᱮ ᱮᱯᱨᱚᱱ, ᱵᱚᱦᱚᱜ ᱨᱮᱫᱚ ᱠᱮᱴᱮᱡ ᱦᱮᱞᱢᱮᱴ ᱴᱩᱯᱤ, ᱢᱮᱫ ᱨᱮ ᱪᱚᱥᱢᱟ, ᱡᱟᱸᱜᱟ ᱨᱮ ᱵᱩᱴ ᱡᱩᱛᱟᱹ, ᱛᱤ ᱨᱮ ᱫᱚᱥᱛᱟᱱᱟ ᱥᱮ ᱜᱞᱟᱵᱷᱥ ᱵᱮᱵᱚᱦᱟᱨ ᱦᱩᱭᱩᱜᱼᱟ᱾ ᱚᱯᱷᱤᱥ ᱠᱟᱹᱪᱟᱹᱨᱤ ᱠᱚᱨᱮ ᱠᱟᱹᱢᱤᱭᱟᱹ ᱠᱚᱣᱟᱜ ᱱᱤᱨᱟᱯᱚᱛᱛᱟ ᱞᱟᱹᱜᱤᱫ ᱛᱮ ᱥᱮᱸᱜᱮᱞ ᱤᱬᱤᱡ ᱞᱟᱹᱜᱤᱫ ᱠᱟᱨᱵᱚᱱ ᱰᱟᱭ ᱚᱠᱥᱟᱭᱤᱰ ᱨᱮᱱᱟᱜ ᱥᱤᱞᱤᱱᱰᱟᱨ ᱟᱠᱟ ᱫᱚᱦᱚ ᱮᱠᱟᱞ ᱜᱮ ᱡᱟᱹᱨᱩᱲᱟ᱾ ᱠᱟᱹᱨᱠᱷᱟᱱᱟ ᱵᱷᱤᱛᱤᱨ ᱠᱚᱨᱮ ᱥᱮᱸᱜᱮᱞ ᱫᱷᱚᱨᱟᱣ ᱞᱮᱱᱠᱷᱟᱱ ᱠᱟᱹᱨᱠᱷᱟᱱᱟ ᱠᱚᱨᱮᱱᱟᱜ ᱫᱩᱣᱟᱹᱨ ᱠᱚᱦᱚᱸ ᱥᱮᱬᱟ ᱥᱮᱬᱟ ᱦᱩᱭ ᱡᱟᱹᱨᱩᱲᱟ᱾ ᱥᱮᱸᱜᱮᱞ ᱨᱮᱱᱟᱜ ᱠᱟᱨᱵᱟᱨ ᱠᱚᱫᱚ ᱡᱮ ᱠᱳᱱᱳ ᱠᱟᱹᱨᱠᱷᱟᱱᱟ ᱵᱷᱤᱛᱤᱨ ᱠᱚᱨᱮ ᱟᱞᱚ ᱛᱟᱦᱮᱱ ᱢᱟ᱾ ᱫᱚᱢᱠᱚᱞ ᱠᱟᱹᱢᱤᱭᱟᱹ ᱠᱚᱦᱚᱸ ᱮᱞᱟᱝ ᱟᱴᱚᱠ ᱞᱟᱹᱜᱤᱫ ᱛᱮᱫᱚ ᱫᱟᱹᱨᱭᱟᱹ ᱫᱟᱹᱨᱭᱟᱹ ᱡᱟᱢᱟ ᱯᱮᱱᱴ, ᱵᱚᱦᱚᱜ ᱴᱩᱯᱤ, ᱵᱩᱴ ᱡᱩᱛᱟᱹ, ᱜᱞᱟᱵᱷᱥ ᱮᱢᱟᱱ ᱠᱚ ᱦᱚᱨᱚᱜ ᱠᱟᱛᱮ ᱜᱮ ᱥᱮᱸᱜᱮᱞ ᱤᱬᱤᱡ ᱠᱟᱹᱢᱤ ᱨᱮ ᱞᱟᱜᱟᱜ ᱦᱩᱭᱩᱜ ᱛᱟᱠᱚᱣᱟ᱾ ᱯᱟᱹᱦᱤᱞ ᱫᱚ ᱠᱚᱭᱞᱟ ᱠᱷᱟᱫᱟᱱ ᱠᱚᱨᱮ ᱠᱟᱹᱢᱤᱭᱟᱱ ᱥᱮ ᱮᱴᱟᱜ ᱮᱴᱟᱜ ᱠᱷᱟᱫᱟᱱ ᱠᱚᱨᱮ ᱠᱟᱹᱢᱤᱭᱟᱱ ᱦᱚᱲ ᱠᱚ ᱞᱟᱹᱜᱤᱫ ᱛᱮ ᱟᱠᱚ ᱨᱩᱠᱷᱤᱭᱟᱹ ᱞᱟᱹᱜᱤᱫ ᱥᱮ ᱫᱟᱹᱵ ᱫᱚ ᱵᱮᱵᱚᱥᱛᱟ ᱠᱚᱫᱚ ᱮᱠᱟᱞ ᱵᱟᱝ ᱜᱮ ᱛᱟᱦᱮᱸ ᱠᱟᱱᱟ᱾ ᱠᱷᱟᱫᱟᱱ ᱵᱷᱤᱛᱨᱤ ᱠᱟᱲᱟᱝ ᱧᱩᱛᱟᱹᱛ ᱠᱷᱚᱱ ᱡᱤᱣᱤ ᱦᱚᱲᱢᱚ ᱟᱞᱟᱭ ᱠᱟᱛᱮ ᱵᱷᱤᱛᱤᱨ ᱠᱚ ᱵᱚᱞᱚᱱ ᱛᱟᱦᱮᱸᱱ ᱟᱨ ᱚᱱᱟ ᱧᱩᱛᱟᱹᱛ ᱠᱷᱟᱫᱟᱱ ᱠᱷᱚᱱ ᱜᱮ ᱠᱚᱭᱞᱟ ᱠᱚ ᱨᱟᱠᱟᱵ ᱟᱹᱜᱩᱭ ᱛᱟᱦᱮᱸ ᱠᱟᱱᱟ ᱠᱚ᱾ ᱢᱮᱱᱠᱷᱟᱱ ᱠᱟᱹᱢᱤ ᱠᱟᱱ ᱠᱟᱹᱢᱤᱭᱟᱹ ᱠᱚᱣᱟᱜ ᱫᱟᱹᱵ ᱫᱩᱜ ᱥᱮ ᱱᱤᱨᱟᱯᱚᱛᱛᱟ ᱨᱮᱱᱟᱜ ᱠᱟᱛᱷᱟ ᱫᱤᱥᱟᱹ ᱠᱟᱛᱮ ᱵᱤᱜᱽᱜᱟᱱᱤ ᱦᱟᱢᱯᱷᱨᱮ ᱰᱮᱵᱤ ᱫᱚ ᱠᱚᱭᱞᱟ ᱠᱷᱟᱫᱟᱱ ᱨᱮ ᱠᱟᱹᱢᱤ ᱞᱟᱹᱜᱤᱫ ᱱᱤᱨᱟᱯᱚᱛᱛᱟ ᱥᱮ ᱫᱟᱹᱵ ᱫᱩᱜ ᱵᱟᱹᱛᱤ ᱟᱵᱤᱥᱠᱟᱨ ᱞᱮᱫᱟᱭ᱾ ᱱᱚᱣᱟ ᱵᱟᱹᱛᱤ ᱠᱷᱟᱫᱟᱱ ᱨᱮ ᱠᱟᱹᱢᱤ ᱨᱮᱭᱟᱜ ᱫᱟᱹᱵ ᱟᱹᱰᱤ ᱠᱚᱢ ᱠᱮᱫᱟ᱾ ᱚᱱᱠᱟᱜᱮ ᱵᱟᱹᱭ ᱵᱟᱹᱭ ᱛᱮ ᱠᱷᱟᱫᱟᱱ ᱨᱮ ᱠᱟᱹᱢᱤ ᱞᱟᱹᱜᱤᱫ ᱥᱮ ᱠᱚᱞᱠᱟᱨᱠᱷᱟᱱᱟ ᱠᱚᱨᱮ ᱠᱟᱹᱢᱤ ᱞᱟᱹᱜᱤᱫ ᱟᱭᱢᱟ ᱞᱮᱠᱟᱱ ᱫᱟᱹᱵ ᱫᱩᱜ ᱠᱟᱹᱢᱤ ᱚᱵᱚᱥᱛᱟ ᱠᱚᱨᱮᱱᱟᱜ ᱥᱟᱯᱟᱵ ᱠᱚ, ᱡᱮᱞᱮᱠᱟ ᱵᱚᱦᱚᱜ ᱯᱚᱴᱚᱢ ᱞᱟᱹᱜᱤᱫ ᱦᱮᱞᱢᱮᱴ, ᱴᱩᱯᱨᱤ, ᱵᱩᱴ ᱡᱩᱛᱟᱹ, ᱡᱟᱦᱟᱸ ᱫᱚ ᱦᱟᱹᱨᱩᱵ ᱛᱮᱫᱚ ᱢᱮᱲᱦᱮᱫ ᱠᱟᱱᱟ, ᱫᱟᱹᱨᱭᱟᱹ ᱫᱟᱹᱨᱭᱟᱹ ᱡᱟᱢᱟ ᱦᱚᱨᱚᱜ ᱠᱟᱛᱮ ᱱᱟᱦᱟᱜ ᱫᱚ ᱠᱚᱭᱞᱟ ᱠᱷᱟᱫᱟᱱ ᱨᱮᱠᱚ ᱠᱟᱹᱢᱤ ᱠᱟᱱᱟ᱾ ᱡᱟᱸᱜᱟ ᱨᱮ ᱡᱩᱛᱟᱹ ᱛᱟᱦᱮᱱ ᱠᱷᱟᱱ ᱡᱟᱦᱟᱱᱟᱜ ᱠᱚᱜᱮ ᱡᱟᱸᱜᱟ ᱨᱮ ᱧᱩᱨ ᱥᱚᱦᱞᱮ ᱛᱮ ᱵᱟᱝ ᱨᱩᱫᱤᱜᱼᱟ᱾ ᱴᱩᱯᱨᱤ ᱵᱚᱦᱚᱜ ᱨᱮ ᱛᱟᱦᱮᱱ ᱠᱷᱟᱱ ᱵᱚᱦᱚᱜ ᱵᱟᱝ ᱯᱷᱚᱨᱚᱜᱼᱟ᱾ ᱪᱚᱥᱢᱟ ᱦᱚᱨᱚᱜ ᱛᱟᱦᱮᱱ ᱠᱷᱟᱱ ᱢᱮᱫ ᱨᱮ ᱡᱟᱦᱟᱱ ᱛᱤᱡᱩ ᱠᱚ ᱥᱮ ᱫᱷᱩᱲᱤ ᱠᱚ ᱥᱚᱦᱞᱮ ᱛᱮᱫᱚ ᱵᱟᱝ ᱵᱚᱞᱚᱱᱟ ᱟᱨ ᱦᱚᱲᱢᱚ ᱠᱚᱦᱚᱸ ᱵᱟᱹᱲᱤᱡ ᱨᱮᱱᱟᱜ ᱵᱚᱛᱚᱨ ᱵᱟᱝ ᱛᱟᱦᱮᱱᱟ᱾ ᱢᱚᱴᱚᱨ ᱜᱟᱹᱰᱤ, ᱴᱮᱠᱥᱤ, ᱴᱟᱴᱟ ᱥᱩᱢᱩ, ᱢᱟᱨᱩᱛᱤ ᱮᱢᱟᱱ ᱜᱟᱹᱰᱤ ᱠᱚᱨᱮᱱ ᱜᱟᱹᱲᱣᱟᱹᱱ ᱥᱮ ᱰᱨᱟᱭᱵᱷᱟᱨ ᱠᱚᱦᱚᱸ ᱫᱟᱹᱵ ᱠᱷᱚᱱ ᱵᱟᱧᱪᱟᱜ ᱞᱟᱹᱜᱤᱫ ᱦᱚᱲᱢᱚ ᱨᱮ ᱵᱮᱞᱴ ᱥᱮ ᱵᱟᱵᱮᱨ ᱠᱚ ᱵᱮᱣᱦᱟᱨ ᱫᱚ ᱞᱮᱠ ᱠᱟᱱᱟ᱾ ᱫᱩᱲᱩᱵ ᱟᱠᱟᱱ ᱥᱤᱴ ᱠᱷᱚᱱ ᱟᱪᱠᱟ ᱟᱞᱚ ᱠᱚ ᱯᱷᱟᱱᱴᱤᱞ ᱧᱩᱨᱩᱜ ᱢᱟ, ᱚᱱᱟ ᱞᱟᱹᱜᱤᱫ ᱛᱮ ᱥᱤᱴ ᱥᱟᱞᱟᱜ ᱛᱚᱞ ᱡᱤᱞᱟᱹᱫ ᱠᱚᱜ ᱢᱟᱠᱚ᱾ ᱵᱟᱝᱠᱷᱟᱱ ᱡᱳᱨᱛᱮ ᱜᱟᱹᱰᱤ ᱵᱨᱮᱠ ᱡᱚᱦᱚᱜ ᱯᱷᱟᱱᱴᱤᱞ ᱨᱮᱭᱟᱜ ᱵᱚᱛᱚᱨ ᱫᱚ ᱛᱟᱦᱮᱱ ᱜᱮᱭᱟ᱾ ᱟᱵᱚ ᱦᱚᱸ ᱧᱮᱞᱮᱫ ᱠᱚᱣᱟ ᱵᱚᱱ, ᱟᱹᱛᱩ ᱫᱤᱥᱚᱢ ᱠᱚᱨᱮ ᱢᱚᱦᱚᱞᱫᱟᱨ ᱠᱚ ᱠᱷᱤᱡᱩᱨ ᱫᱟᱨᱮ ᱠᱚᱢᱟᱣ ᱞᱟᱹᱜᱤᱫ ᱫᱟᱨᱮ ᱪᱚᱴ ᱨᱮ ᱵᱟᱨᱟᱦᱤ ᱛᱮ ᱫᱟᱨᱮ ᱥᱟᱶ ᱰᱟᱸᱰᱟ ᱨᱮᱠᱚ ᱛᱚᱞ ᱥᱟᱞᱟᱜᱚᱜᱼᱟ ᱟᱨ ᱡᱟᱸᱜᱟ ᱠᱤᱱ ᱠᱷᱤᱡᱩᱨ ᱫᱟᱨᱮ ᱨᱮ ᱵᱮᱥ ᱞᱮᱠᱟ ᱞᱮᱵᱮᱫ ᱞᱟᱹᱜᱤᱫ ᱫᱟᱨᱮ ᱥᱟᱞᱟᱜ ᱢᱤᱫᱴᱟᱝ ᱯᱷᱟᱹᱵᱽᱲᱤ ᱠᱚ ᱛᱚᱞ ᱡᱤᱞᱟᱹᱫᱟ ᱦᱚᱭᱚ ᱠᱟᱹᱢᱤ ᱥᱚᱦᱞᱮ ᱞᱟᱹᱜᱤᱫ ᱛᱮ᱾ ᱵᱚᱛᱚᱨᱟᱱ ᱡᱟᱦᱟᱱᱟᱜ ᱠᱚ ᱴᱮᱠᱟᱣ ᱞᱟᱹᱜᱤᱫ ᱛᱮᱜᱮ ᱚᱱᱟ ᱵᱟᱨᱟᱦᱤ ᱫᱚ ᱥᱮᱯᱴᱤ ᱵᱮᱞᱴ ᱨᱮᱱᱟᱜ ᱫᱚᱭ ᱠᱟᱹᱢᱤᱭᱮᱫᱟ᱾ ᱚᱱᱟ ᱵᱟᱝ ᱛᱚᱞ ᱞᱮᱱᱠᱷᱟᱱ ᱫᱟᱨᱮ ᱪᱚᱴ ᱠᱷᱚᱱ ᱧᱩᱨᱩᱜ ᱨᱮᱱᱟᱜ ᱵᱚᱛᱚᱨ ᱫᱚ ᱛᱟᱦᱮᱱ ᱜᱮᱭᱟ᱾ ᱟᱛᱳ ᱫᱤᱥᱚᱢ ᱠᱚᱨᱮ ᱠᱷᱮᱛ ᱵᱟᱹᱫᱽ ᱠᱚᱨᱮ ᱠᱟᱹᱢᱤ ᱡᱚᱝ ᱠᱟᱹᱢᱤᱭᱟᱹ ᱠᱚᱦᱚᱸ ᱡᱟᱹᱛᱤᱭᱟᱹᱨᱤ ᱱᱤᱨᱟᱯᱚᱛᱛᱟ ᱢᱟᱦᱟ ᱥᱮ ᱫᱟᱹᱵ ᱫᱳᱜ ᱢᱟᱦᱟ ᱨᱮ ᱥᱚᱱᱛᱚᱨ ᱛᱟᱦᱮᱱ ᱨᱮᱱᱟᱜ ᱠᱟᱛᱷᱟ ᱫᱤᱥᱟᱹ ᱫᱚ ᱞᱟᱹᱠᱛᱤᱜ ᱠᱟᱱᱟ᱾ ᱠᱟᱹᱢᱤᱭᱟᱹ ᱠᱚ ᱵᱟᱹᱫᱽ ᱠᱟᱹᱢᱤ ᱪᱟᱞᱟᱜ ᱚᱠᱛᱚ ᱥᱮ ᱠᱟᱹᱢᱤ ᱠᱟᱹᱢᱤ ᱛᱮ ᱫᱟᱜ ᱡᱟᱹᱯᱩᱫ, ᱦᱩᱰᱩᱨ ᱵᱤᱡᱽᱞᱤ, ᱦᱚᱭ ᱫᱟᱜ ᱨᱤᱢᱤᱞ, ᱵᱤᱧ ᱠᱤᱫᱤᱧ, ᱥᱮᱛᱟ ᱯᱩᱥᱤ, ᱛᱩᱭᱩ ᱮᱢᱟᱱ ᱠᱚ ᱥᱟᱶ ᱥᱟᱢᱟᱝ ᱫᱟᱯᱨᱟᱢ ᱧᱟᱯᱟᱢ ᱞᱮᱱᱠᱷᱟᱱ ᱩᱱᱠᱩ ᱞᱟᱜᱟ ᱥᱟᱦᱟ ᱠᱚ ᱞᱟᱹᱜᱤᱫ ᱢᱤᱫᱴᱟᱝ ᱴᱷᱮᱸᱜᱟ ᱫᱚ ᱞᱟᱹᱠᱛᱤᱭᱟᱱᱟᱜ ᱠᱟᱱ ᱜᱮᱭᱟ᱾ ᱫᱟᱜ ᱡᱟᱹᱯᱩᱫ ᱠᱷᱚᱱ ᱨᱩᱠᱷᱤᱭᱟᱹᱜ ᱞᱟᱹᱜᱤᱫ ᱪᱟᱛᱚᱢ ᱨᱮᱱᱟᱜ ᱞᱟᱹᱠᱛᱤ ᱢᱮᱱᱟᱜᱼᱟ᱾ ᱦᱩᱰᱩᱨ ᱵᱤᱡᱽᱞᱤ ᱪᱮᱴᱮᱨ ᱧᱩᱨᱩᱜ ᱚᱠᱛᱚ ᱫᱚ ᱫᱟᱨᱮ ᱵᱩᱴᱟᱹᱨᱮ ᱩᱢᱩᱞ ᱥᱮ ᱵᱟᱹᱫᱽ ᱠᱟᱹᱢᱤ ᱫᱚ ᱵᱟᱝ ᱴᱷᱤᱠ ᱠᱟᱱᱟ᱾ ᱠᱷᱮᱛ ᱵᱟᱹᱫᱽ ᱠᱚᱨᱮ, ᱟᱵᱟᱫ ᱠᱚᱨᱮ ᱨᱟᱥᱟᱭᱚᱱᱤᱠ ᱥᱟᱨ ᱮᱢ ᱥᱮ ᱵᱤᱥ ᱠᱚ ᱪᱷᱩᱲᱭᱟᱹᱣ ᱥᱮ ᱥᱯᱨᱮ ᱚᱠᱛᱚ ᱛᱤᱨᱮ ᱜᱞᱟᱵᱷᱥ, ᱵᱟᱝ ᱨᱮᱫᱚ ᱯᱚᱞᱤᱛᱷᱤᱱ ᱯᱮᱠᱮᱴ ᱛᱮ ᱵᱮᱥ ᱞᱮᱠᱟ ᱛᱤ ᱛᱚᱞ ᱟᱨ ᱢᱮᱫ ᱨᱮ ᱪᱚᱥᱢᱟ, ᱢᱚᱪᱟ ᱨᱮ ᱢᱩᱠᱷᱳᱥ ᱦᱚᱨᱚᱜ ᱫᱚ ᱮᱠᱟᱞ ᱜᱮ ᱞᱟᱹᱠᱛᱤᱭᱟᱱᱟᱜ ᱠᱟᱱᱟ᱾ ᱪᱮᱫᱟᱜ ᱥᱮ ᱵᱤᱥ ᱨᱮᱱᱟᱜ ᱥᱚ ᱥᱟᱸᱦᱮᱫ ᱥᱟᱶᱛᱮ ᱦᱚᱲᱢᱚ ᱨᱮ ᱵᱚᱞᱚ ᱞᱮᱱᱠᱷᱟᱱ ᱤᱱᱵᱚᱨᱚ ᱨᱮᱱᱟᱜ ᱟᱡᱟᱨ ᱠᱚ ᱦᱩᱭ ᱫᱟᱲᱮᱭᱟᱜᱼᱟ ᱟᱨ ᱮᱠᱮᱱ ᱛᱤᱛᱮ ᱥᱟᱨ ᱥᱮ ᱵᱤᱥ ᱮᱨ ᱞᱮᱠᱷᱟᱱ ᱛᱤ ᱨᱮᱱᱟᱜ ᱦᱟᱨᱛᱟ ᱨᱮᱦᱚᱸ ᱟᱡᱟᱨ ᱫᱚ ᱦᱩᱭ ᱫᱟᱲᱮᱭᱟᱜᱼᱟ᱾ ᱢᱩᱪᱟᱹᱫ ᱨᱮ ᱞᱟᱹᱭ ᱛᱮᱭᱟᱜ ᱫᱚ ᱱᱚᱣᱟ ᱠᱟᱱᱟ, ᱠᱟᱹᱢᱤᱭᱟᱹ ᱠᱟᱹᱢᱤ ᱨᱮᱱᱟᱜ ᱠᱩᱲᱟᱹᱭ ᱡᱤᱭᱚᱱ ᱨᱮᱱᱟᱜ ᱢᱩᱪᱟᱹᱫ ᱦᱟᱹᱵᱤᱡ ᱮ ᱡᱚᱢ ᱵᱷᱩᱡᱟᱹᱣ ᱢᱟ, ᱚᱲᱟᱜ ᱜᱚᱢᱠᱮ ᱟᱹᱫᱷᱤᱱ ᱫᱤᱱ ᱨᱮ ᱟᱞᱚᱭ ᱨᱟᱺᱰᱤᱜ ᱢᱟ, ᱜᱤᱫᱟᱹᱨ ᱯᱤᱫᱟᱹᱨ ᱠᱚ ᱵᱟᱞᱮ ᱩᱢᱮᱨ ᱨᱮ ᱟᱞᱚᱭ ᱠᱚᱴᱟ ᱜᱤᱰᱤ ᱦᱚᱴᱚ ᱠᱟᱠᱚ ᱢᱟ᱾ ᱡᱟᱦᱟᱱᱟᱜ ᱠᱟᱹᱢᱤ ᱢᱟᱲᱟᱝ ᱫᱤᱥᱟᱹ ᱫᱚᱦᱚ ᱞᱟᱹᱠᱛᱤᱭᱟᱢ, ᱚᱠᱟ ᱞᱮᱠᱟᱛᱮᱢ ᱵᱟᱧᱪᱟᱜ ᱟᱢ᱾ ᱱᱚᱝᱠᱟᱱ ᱠᱟᱹᱢᱤ ᱫᱚ ᱟᱞᱚ ᱦᱩᱭᱩᱜ ᱢᱟ, ᱡᱟᱦᱟᱸᱛᱮ ᱟᱢᱟᱜ ᱦᱚᱲᱢᱚ ᱡᱤᱣᱤ ᱱᱟᱥᱟᱣ ᱫᱟᱲᱮᱭᱟᱜᱼᱟ᱾ ᱱᱟᱥᱟᱜ ᱞᱮᱠᱟᱱ ᱠᱟᱹᱢᱤ ᱠᱷᱚᱱ ᱫᱚ ᱥᱟᱦᱟᱨᱮ ᱛᱟᱦᱮᱱ ᱜᱮ ᱱᱟᱯᱟᱭᱟ᱾ ᱠᱟᱹᱢᱤ ᱠᱟᱹᱢᱤ ᱛᱮ ᱟᱢ ᱜᱮᱢ ᱪᱟᱵᱟ ᱞᱮᱱᱠᱷᱟᱱ ᱚᱱᱟ ᱠᱟᱹᱢᱤ ᱨᱮᱱᱟᱜ ᱜᱚᱱᱚᱝ ᱫᱚ ᱟᱢ ᱴᱷᱮᱱ ᱫᱚ ᱮᱠᱟᱞ ᱵᱟᱝ ᱛᱟᱦᱮᱱᱟ᱾ ᱵᱩᱡᱽ ᱥᱩᱡᱽ ᱠᱟᱛᱮᱫ ᱠᱟᱹᱢᱤ ᱨᱮ ᱟᱬᱜᱚᱱ ᱫᱚ ᱟᱹᱰᱤ ᱛᱮᱫ ᱜᱮ ᱱᱟᱯᱟᱭᱟ᱾ ᱞᱮᱞᱦᱟ ᱦᱚᱲ ᱞᱮᱠᱟ ᱠᱟᱹᱢᱤ ᱫᱚ ᱮᱠᱟᱞ ᱜᱮ ᱵᱟᱝ ᱵᱩᱜᱤᱭᱟ᱾ ᱫᱟᱲᱢᱟᱠᱟᱲ ᱠᱟᱹᱢᱤ ᱡᱚᱝ ᱦᱚᱲ ᱟᱹᱫᱷᱤᱱ ᱫᱤᱱ ᱨᱮ ᱛᱤ ᱡᱟᱸᱜᱟ ᱨᱟᱹᱯᱩᱫ ᱠᱟᱛᱮ ᱜᱷᱟᱨᱚᱸᱡᱽ ᱨᱮ ᱵᱚᱡᱷᱟ ᱞᱮᱠᱟ ᱛᱮᱫᱚ ᱟᱞᱚᱢ ᱛᱟᱦᱮᱱᱟ᱾ ᱠᱟᱹᱢᱤ ᱨᱮᱱᱟᱜ ᱴᱷᱟᱶ ᱨᱮ ᱫᱟᱹᱵ ᱠᱚᱨᱮ ᱠᱷᱚᱱ ᱵᱟᱧᱪᱟᱣ ᱞᱟᱹᱜᱤᱫ ᱟᱹᱨᱤ ᱠᱚ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱪᱩᱱᱟᱨᱟᱢ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱱᱟᱞᱦᱟ ᱛᱩᱢᱟᱹᱞ ᱜᱟᱶᱛᱟ, ᱜᱟᱨᱰᱮᱱ ᱨᱤᱪ, ᱠᱳᱞᱠᱟᱛᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱡᱟᱱᱚᱠᱤ ᱢᱟᱱᱰᱤ, ᱞᱚᱠᱠᱷᱤᱢᱩᱱᱤ ᱢᱩᱨᱢᱩ ᱟᱨ ᱥᱩᱢᱚᱱᱟ ᱦᱮᱢᱵᱽᱨᱚᱢ᱾ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱡᱟᱱᱚᱠᱤ ᱢᱟᱱᱰᱤ, ᱞᱚᱠᱠᱷᱤᱢᱩᱱᱤ ᱢᱩᱨᱢᱩ ᱟᱨ ᱥᱩᱢᱚᱱᱟ ᱦᱮᱢᱵᱽᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾